ᱥᱟᱱᱟᱢ ᱠᱚᱜᱮ ᱡᱚᱦᱟᱨ᱾ ᱛᱮᱦᱮᱧ ᱫᱚ ᱟᱵᱚ ᱥᱟᱱᱛᱟᱞᱤ ᱢᱤᱰᱤᱭᱟᱢ ᱰᱤᱮᱞᱮᱰ ᱠᱚᱞᱮᱡᱽ ᱨᱮᱱᱟᱜ ᱵᱷᱚᱨᱛᱤ ᱠᱷᱚᱱ ᱮᱛᱚᱦᱚᱵ ᱠᱟᱛᱮ ᱢᱩᱪᱟᱹᱫ ᱦᱟᱹᱵᱤᱡ ᱥᱟᱱᱟᱢᱟᱜ ᱠᱟᱛᱷᱟ ᱠᱚᱵᱚᱱ ᱵᱟᱰᱟᱭ ᱡᱚᱝᱟ᱾ ᱥᱟᱱᱟᱢ ᱠᱚᱜᱮ ᱵᱷᱤᱰᱤᱭᱳ ᱫᱚ ᱢᱩᱪᱟᱹᱫ ᱦᱟᱹᱵᱤᱡ ᱧᱮᱞ ᱛᱟᱵᱚᱱ ᱯᱮ, ᱪᱮᱫᱟᱜ ᱥᱮ ᱟᱹᱰᱤ ᱜᱚᱨᱚᱵᱽ ᱥᱟᱞᱟᱜ ᱫᱷᱟᱹᱨᱛᱤ ᱡᱟᱠᱟᱛ ᱨᱮ ᱢᱤᱫᱴᱟᱝ ᱜᱮ ᱥᱟᱱᱛᱟᱞᱤ ᱢᱤᱰᱤᱭᱟᱢ ᱰᱤᱮᱞᱮᱰ ᱠᱚᱞᱮᱡᱽ ᱵᱚᱱ ᱧᱟᱢ ᱟᱠᱟᱫᱟ᱾ ᱫᱮᱞᱟ ᱛᱚᱵᱮ ᱵᱷᱤᱰᱤᱭᱳ ᱵᱚᱱ ᱮᱛᱚᱦᱚᱵ ᱞᱮᱜᱮ᱾ ᱛᱟᱦᱚᱞᱮ ᱠᱷᱟᱱ ᱟᱵᱚ ᱯᱩᱭᱞᱩ ᱫᱚᱵᱚᱱ ᱵᱟᱰᱟᱭ ᱞᱮᱜᱮ ᱱᱚᱣᱟ ᱥᱟᱱᱛᱟᱞᱤ ᱢᱤᱰᱤᱭᱟᱢ ᱰᱤᱮᱞᱮᱰ ᱠᱚᱞᱮᱡᱽ ᱫᱚ ᱚᱠᱟᱨᱮ ᱢᱮᱱᱟᱜ ᱟᱠᱟᱫᱟ᱾ ᱱᱚᱣᱟ ᱫᱚ ᱢᱮᱱᱟᱜ ᱟᱠᱟᱫᱟ ᱡᱷᱟᱲᱜᱨᱟᱢ ᱰᱤᱥᱴᱨᱤᱠᱴ ᱨᱮᱱᱟᱜ ᱨᱟᱢᱜᱚᱲ ᱨᱮ᱾ ᱟᱨ ᱱᱚᱣᱟ ᱨᱮᱱᱟᱜ ᱢᱮᱱ ᱠᱮᱢᱯᱟᱥ ᱫᱚ ᱦᱩᱭᱩᱜ ᱠᱟᱱᱟ ᱡᱷᱟᱲᱜᱨᱟᱢ, ᱟᱨ ᱥᱮᱠᱮᱱᱰ ᱠᱮᱢᱯᱟᱥ ᱫᱚ ᱨᱟᱢᱜᱚᱲ᱾ ᱟᱨ ᱥᱮᱠᱮᱱᱰ ᱠᱮᱢᱯᱟᱥ ᱨᱮᱱᱟᱜ ᱡᱟᱦᱟᱸ ᱛᱤᱱᱟᱹᱜ ᱠᱟᱹᱢᱤ ᱠᱟᱹᱥᱱᱤ ᱠᱚ ᱦᱩᱭᱩᱜᱼᱟ, ᱚᱱᱟ ᱫᱚ ᱢᱮᱱ ᱠᱮᱢᱯᱟᱥ ᱨᱮᱜᱮ ᱦᱩᱭᱩᱜᱼᱟ, ᱵᱷᱚᱨᱛᱤ ᱠᱷᱚᱱ ᱮᱛᱚᱦᱚᱵ ᱠᱟᱛᱮ᱾ ᱱᱤᱛᱚᱜ ᱫᱚᱵᱚᱱ ᱵᱟᱰᱟᱭ ᱡᱚᱝᱟ ᱥᱟᱱᱛᱟᱞᱤ ᱢᱤᱰᱤᱭᱟᱢ ᱰᱤᱮᱞᱮᱰ ᱠᱳᱨᱥ ᱠᱚᱨᱟᱣ ᱫᱚ ᱛᱤᱱᱟᱹᱜ ᱥᱮᱨᱢᱟ ᱨᱮᱱᱟᱜ ᱠᱟᱱᱟ ᱟᱨ ᱛᱤᱱᱟᱹᱜ ᱜᱟᱱ ᱴᱟᱠᱟ ᱠᱟᱹᱣᱰᱤ ᱠᱚ ᱠᱷᱚᱨᱪᱟᱜᱼᱟ ᱟᱨ ᱚᱠᱚᱭ ᱠᱚᱠᱚ ᱠᱚᱨᱟᱣ ᱫᱟᱲᱮᱭᱟᱜᱼᱟ, ᱰᱤᱮᱞᱮᱰ ᱠᱳᱨᱥ ᱠᱚᱨᱟᱣ ᱠᱟᱛᱮ ᱪᱮᱫ ᱦᱩᱭᱩᱜᱼᱟ ᱟᱨ ᱱᱚᱣᱟ ᱠᱚᱨᱟᱣ ᱞᱟᱹᱜᱤᱫ ᱛᱮ ᱛᱤᱱᱟᱹᱜ ᱜᱟᱱ ᱡᱳᱜᱽᱜᱚᱛᱟ ᱛᱟᱦᱮᱱ ᱞᱟᱹᱠᱛᱤᱭᱟ ᱟᱨ ᱛᱟᱦᱮᱱ ᱴᱷᱟᱶ ᱫᱚ ᱢᱮᱱᱟᱜᱼᱟ ᱥᱮ ᱵᱟᱝᱟ, ᱛᱤᱱᱟᱹᱜ ᱜᱟᱱ ᱥᱟᱛᱟᱢ ᱢᱮᱱᱟᱜ ᱟᱠᱟᱫᱟ ᱟᱨ ᱛᱤᱱᱟᱹᱜ ᱱᱚᱢᱵᱚᱨ ᱨᱮᱱᱟᱜ ᱵᱤᱱᱤᱰ ᱦᱩᱭᱩᱜᱼᱟ, ᱥᱟᱱᱟᱢ ᱠᱩᱠᱞᱤ ᱨᱮᱱᱟᱜ ᱛᱮᱞᱟ ᱱᱚᱣᱟ ᱵᱷᱤᱰᱤᱭᱳ ᱛᱟᱞᱟ ᱛᱮᱵᱚᱱ ᱧᱟᱢᱟ᱾ ᱢᱟ ᱮᱱᱠᱷᱟᱱ ᱫᱚ ᱵᱷᱤᱰᱤᱭᱳ ᱢᱩᱪᱟᱹᱫ ᱦᱟᱹᱵᱤᱡ ᱧᱮᱞ ᱛᱟᱵᱚᱱ ᱯᱮ᱾ ᱯᱩᱭᱞᱩ ᱛᱮᱵᱚᱱ ᱵᱟᱰᱟᱭ ᱞᱮᱜᱮ ᱰᱤᱮᱞᱮᱰ ᱫᱚ ᱪᱮᱫ ᱠᱟᱱᱟ᱾ ᱰᱤᱮᱞᱮᱰ ᱨᱮᱱᱟᱜ ᱯᱩᱨᱟᱹ ᱧᱩᱛᱩᱢ ᱫᱚ ᱦᱩᱭᱩᱜ ᱠᱟᱱᱟ ᱰᱤᱯᱞᱳᱢᱟ ᱤᱱ ᱮᱞᱤᱢᱮᱱᱴᱟᱨᱤ ᱮᱰᱩᱠᱮᱥᱚᱱ᱾ ᱱᱚᱰᱮ ᱫᱚ ᱮᱛᱚᱦᱚᱵ ᱵᱤᱫᱽᱫᱟᱹᱜᱟᱲ ᱥᱮ ᱯᱨᱟᱭᱢᱟᱨᱤ ᱨᱤᱱ ᱢᱟᱪᱮᱫ ᱵᱮᱱᱟᱣ ᱞᱟᱹᱜᱤᱫ ᱢᱟᱪᱮᱫ ᱴᱨᱮᱱᱤᱝ ᱨᱮᱱᱟᱜ ᱥᱮᱪᱮᱫ ᱜᱟᱲ ᱠᱟᱱᱟ᱾ ᱱᱚᱰᱮ ᱫᱚ ᱯᱟᱹᱴᱷᱩᱣᱟᱹ ᱠᱚ ᱪᱤᱠᱟᱹᱛᱮᱢ ᱯᱟᱲᱦᱟᱣᱮᱭᱟ, ᱥᱟᱱᱟᱢ ᱞᱮᱠᱟᱱᱟᱜ ᱦᱚᱨᱟ ᱠᱚ ᱥᱮᱬᱟ ᱟᱢᱟ᱾ ᱟᱨ ᱱᱚᱣᱟ ᱫᱚ 2 ᱥᱮᱨᱢᱟ ᱨᱮᱱᱟᱜ ᱠᱳᱨᱥ ᱠᱟᱱᱟ᱾ ᱱᱚᱣᱟ ᱠᱳᱨᱥ ᱠᱚᱨᱟᱣ ᱞᱟᱹᱜᱤᱫ ᱡᱳᱜᱽᱜᱚᱛᱟ ᱫᱚ ᱮᱭᱤᱪᱮᱥ ᱯᱟᱥ ᱛᱟᱭᱚᱢ ᱮᱭᱤᱪᱮᱥ ᱨᱮ 50% ᱛᱟᱦᱮᱸ ᱞᱮᱱᱠᱷᱟᱱ ᱜᱮᱵᱚᱱ ᱮᱯᱞᱟᱭ ᱫᱟᱲᱮᱭᱟᱜᱼᱟ᱾ ᱟᱨ ᱴᱟᱠᱟ ᱠᱟᱹᱣᱰᱤ ᱫᱚ 2 ᱥᱮᱨᱢᱟ ᱨᱮᱱᱟᱜ ᱠᱳᱨᱥ ᱠᱟᱱᱟ ᱛᱚ, ᱯᱩᱭᱞᱩ ᱥᱮᱨᱢᱟ ᱢᱮᱱᱫᱚ ᱯᱟᱨᱴ 1 ᱨᱮ 7700 ᱴᱟᱠᱟ ᱞᱟᱜᱟᱜᱼᱟ ᱟᱨ ᱫᱚᱥᱟᱨ ᱥᱮᱨᱢᱟ ᱢᱮᱱᱫᱚ ᱯᱟᱨᱴ 2 ᱨᱮ 7700 ᱴᱟᱠᱟᱜᱼᱟ᱾ ᱚᱱᱠᱟᱛᱮ ᱵᱟᱱᱟᱨ ᱥᱮᱨᱢᱟ ᱨᱮᱱᱟᱜ ᱴᱟᱠᱟ ᱦᱩᱭᱩᱜ ᱠᱟᱱᱟ 15,400 ᱴᱟᱠᱟ ᱞᱟᱜᱟᱜᱼᱟ᱾ ᱟᱨᱦᱚᱸ ᱟᱭᱢᱟ ᱦᱚᱲ ᱵᱚᱱ ᱜᱩᱱᱤ ᱵᱷᱟᱹᱵᱤᱭᱟ ᱡᱮ ᱱᱚᱣᱟ ᱥᱟᱱᱛᱟᱞᱤ ᱢᱤᱰᱤᱭᱟᱢ ᱰᱤᱮᱞᱮᱰ ᱠᱳᱨᱥ ᱫᱚ ᱥᱩᱫᱷᱩ ᱢᱟᱛᱨᱚ ᱥᱟᱱᱛᱟᱞᱤ ᱢᱤᱰᱤᱭᱟᱢ ᱨᱮᱱ ᱯᱟᱹᱴᱷᱩᱣᱟᱹ ᱠᱚ ᱞᱟᱹᱜᱤᱫ ᱜᱮ, ᱟᱨ ᱡᱟᱦᱟᱸᱭ ᱥᱟᱱᱛᱟᱲ ᱯᱟᱹᱴᱷᱩᱣᱟᱹ ᱠᱚᱫᱚ ᱵᱟᱝᱞᱟ ᱛᱮᱠᱚ ᱚᱞᱚᱜ ᱠᱟᱱᱟ, ᱛᱟᱦᱚᱞᱮ ᱩᱱᱠᱩ ᱫᱚᱠᱚ ᱧᱟᱢᱟ ᱥᱮ ᱵᱟᱝᱟ? ᱦᱮᱸ, ᱩᱱᱠᱩ ᱦᱚᱸᱠᱚ ᱧᱟᱢᱟᱠᱚ᱾ ᱯᱟᱥ ᱨᱮ ᱡᱩᱫᱤ ᱞᱮᱝᱜᱩᱭᱮᱡᱽ ᱞᱮᱠᱟᱛᱮ ᱥᱟᱱᱛᱟᱞᱤ ᱛᱟᱦᱮᱱ ᱛᱟᱠᱚᱣᱟ, ᱛᱟᱦᱚᱞᱮ ᱠᱷᱟᱱ ᱩᱱᱠᱩ ᱦᱚᱸ ᱥᱟᱱᱛᱟᱞᱤ ᱰᱤᱮᱞᱮᱰ ᱠᱳᱨᱥ ᱠᱚ ᱠᱚᱨᱟᱣ ᱫᱟᱲᱮᱭᱟᱜᱼᱟ᱾ ᱤᱱᱟᱹ ᱛᱟᱭᱚᱢ ᱵᱚᱱ ᱵᱟᱰᱟᱭᱟ ᱛᱟᱦᱮᱱ ᱴᱷᱟᱶ ᱵᱟᱠᱷᱨᱟ ᱛᱮ᱾ ᱟᱵᱚ ᱡᱩᱫᱤ ᱚᱸᱰᱮ ᱵᱚᱱ ᱚᱞᱚᱜᱼᱟ, ᱛᱟᱦᱚᱞᱮ ᱛᱟᱦᱮᱱ ᱵᱟᱠᱷᱨᱟ ᱛᱮᱫᱚ ᱦᱳᱥᱴᱮᱞ ᱢᱮᱱᱟᱜ ᱟᱠᱟᱫᱟ᱾ ᱠᱩᱲᱤ ᱜᱤᱫᱽᱨᱟᱹ ᱵᱟᱠᱷᱨᱟ ᱛᱮᱦᱚᱸ ᱦᱳᱥᱴᱮᱞ ᱢᱮᱱᱟᱜ ᱟᱠᱟᱫᱟ ᱟᱨ ᱠᱚᱲᱟ ᱜᱤᱫᱽᱨᱟᱹ ᱵᱟᱠᱷᱨᱟ ᱛᱮᱦᱚᱸ ᱦᱳᱥᱴᱮᱞ ᱢᱮᱱᱟᱜ ᱟᱠᱟᱫᱟ᱾ ᱟᱨ ᱚᱸᱰᱮ ᱛᱟᱦᱮᱱ ᱞᱟᱹᱜᱤᱫ ᱛᱮᱫᱚ ᱠᱳᱱᱳ ᱴᱟᱠᱟ ᱯᱚᱭᱥᱟ ᱫᱚ ᱵᱟᱝ ᱞᱟᱜᱟᱛᱚᱜᱼᱟ, ᱥᱩᱫᱷᱩ ᱡᱚᱢ ᱧᱩ ᱵᱟᱠᱷᱨᱟ ᱜᱮ ᱞᱟᱜᱟᱜᱼᱟ᱾ ᱱᱤᱛᱚᱜ ᱫᱚᱵᱚᱱ ᱵᱟᱰᱟᱭᱟ ᱱᱚᱣᱟ ᱠᱚᱞᱮᱡᱽ ᱨᱮᱫᱚ ᱰᱤᱥᱴᱮᱱᱥ ᱥᱮ ᱳᱯᱮᱱ ᱛᱮᱫᱚ ᱵᱚᱱ ᱠᱚᱨᱟᱣ ᱫᱟᱲᱮᱭᱟᱜᱼᱟ ᱥᱮ ᱵᱟᱝ ᱜᱮ᱾ ᱱᱚᱣᱟ ᱥᱟᱱᱛᱟᱞᱤ ᱢᱤᱰᱤᱭᱟᱢ ᱰᱤᱮᱞᱮᱰ ᱠᱚᱞᱮᱡᱽ ᱨᱮᱫᱚ ᱰᱤᱥᱴᱮᱱᱥ ᱥᱮ ᱳᱯᱮᱱ ᱛᱮᱫᱚ ᱵᱟᱝ ᱵᱚᱱ ᱠᱚᱨᱟᱣ ᱫᱟᱲᱮᱭᱟᱜᱼᱟ᱾ ᱱᱚᱣᱟ ᱨᱮᱫᱚ ᱥᱩᱫᱷᱩ ᱢᱟᱛᱨᱚ ᱨᱮᱜᱩᱞᱟᱨ ᱛᱮᱜᱮ ᱵᱚᱱ ᱠᱚᱨᱟᱣ ᱫᱟᱲᱮᱭᱟᱜᱼᱟ᱾ ᱚᱱᱟᱛᱮ ᱛᱟᱦᱮᱱ ᱞᱟᱹᱜᱤᱫ ᱥᱩᱡᱳᱜᱽ ᱥᱩᱵᱤᱫᱷᱟ ᱦᱚᱸ ᱢᱮᱱᱟᱜ ᱟᱠᱟᱫᱟ᱾ ᱱᱤᱛᱚᱜ ᱫᱚᱵᱚᱱ ᱵᱟᱲᱟᱭᱟ ᱪᱮᱫ ᱪᱮᱫ ᱥᱟᱛᱟᱢ ᱥᱮ ᱪᱮᱫ ᱪᱮᱫ ᱥᱟᱵᱡᱮᱠᱴ ᱠᱚ ᱢᱮᱱᱟᱜ ᱟᱠᱟᱫᱟ ᱟᱨ ᱛᱤᱱᱟᱹᱜ ᱱᱟᱢᱵᱟᱨ ᱨᱮᱱᱟᱜ ᱵᱤᱱᱤᱰ ᱠᱚ ᱦᱩᱭᱩᱜᱼᱟ᱾ ᱫᱮᱞᱟ ᱛᱚᱵᱮ ᱚᱱᱟ ᱠᱚᱜᱮ ᱵᱚᱱ ᱧᱮᱞ ᱞᱮᱜᱮ᱾ ᱱᱤᱛᱚᱜ ᱫᱚ ᱯᱩᱭᱞᱩ ᱥᱮᱨᱢᱟ ᱥᱮ ᱯᱟᱨᱴ 1 ᱨᱮᱫᱚ ᱴᱳᱴᱟᱞ ᱢᱟᱨᱠ ᱵᱚᱱ ᱧᱟᱢ ᱮᱫᱟ 700, ᱟᱨ ᱮᱠᱥᱴᱟᱨᱱᱟᱞ 450 ᱟᱨ ᱤᱱᱴᱟᱨᱱᱟᱞ 250, ᱚᱱᱠᱟᱛᱮ 700᱾ ᱛᱟᱦᱚᱞᱮ ᱥᱟᱛᱟᱢ ᱞᱮᱠᱟᱛᱮ ᱫᱚ ᱵᱚᱱ ᱧᱟᱢ ᱮᱫᱟ, CC1 ᱨᱮᱫᱚ ᱵᱚᱱ ᱧᱟᱢ ᱮᱫᱟ ᱪᱟᱭᱤᱞᱰ ᱥᱴᱟᱰᱤ, CPS1 ᱨᱮᱵᱚᱱ ᱧᱟᱢ ᱮᱫᱟ ᱞᱮᱝᱜᱩᱭᱮᱡᱽ 1 ᱢᱮᱱᱫᱚ ᱥᱟᱱᱛᱟᱞᱤ, CPS2 language 2 ᱢᱮᱱᱛᱮ ᱤᱝᱞᱤᱥ, ᱟᱨ CPS3 mathematics, CPS4 environmental science. ᱱᱚᱣᱟ ᱠᱚᱫᱚ ᱡᱷᱚᱛᱚ 100 ᱱᱟᱢᱵᱟᱨ ᱨᱮᱱᱟᱜ ᱥᱮ 100 ᱱᱟᱢᱵᱟᱨ ᱨᱮᱱᱟᱜ ᱨᱤᱴᱮᱱ ᱮᱠᱡᱟᱢ ᱦᱩᱭᱩᱜᱼᱟ᱾ ᱤᱱᱟᱹ ᱛᱟᱭᱚᱢ P1 ᱟᱨ P2᱾ P1 ᱨᱮᱫᱚ pre internship process based teaching learning skill announcement᱾ ᱱᱚᱣᱟ ᱫᱚ 100 ᱱᱟᱢᱵᱟᱨ ᱨᱮᱱᱟᱜ ᱢᱟᱭᱠᱨᱳ ᱞᱮᱥᱚᱱ ᱯᱞᱮᱱ ᱠᱷᱟᱛᱟ ᱛᱮᱭᱟᱨ ᱦᱩᱭᱩᱜ ᱛᱟᱵᱚᱱᱟ᱾ ᱤᱱᱟᱹ ᱛᱟᱭᱚᱢ P2 ᱨᱮᱫᱚ creative drama, fine arts, physical and health education᱾ ᱱᱚᱰᱮ ᱫᱚ ᱯᱮᱭᱟ ᱡᱚᱯᱲᱟᱣ ᱢᱮᱱᱟᱜ ᱟᱠᱟᱫᱟ᱾ ᱢᱤᱫᱴᱟᱝ ᱫᱚ ᱦᱩᱭᱩᱜ ᱠᱟᱱᱟ ᱰᱟᱱᱥ, ᱥᱮᱨᱮᱧ, ᱯᱷᱟᱭᱤᱱ ᱟᱨᱴᱥ, ᱡᱟᱦᱟᱸ ᱫᱚ ᱪᱤᱛᱟᱹᱨ ᱟᱸᱠᱟᱣ, ᱟᱨ ᱢᱤᱫᱴᱟᱝ ᱫᱚ ᱥᱟᱶᱟᱨ ᱦᱚᱲᱢᱚ ᱥᱮᱪᱮᱫ᱾ ᱱᱚᱣᱟ ᱦᱚᱸ 100 ᱱᱟᱢᱵᱟᱨ ᱨᱮᱱᱟᱜ ᱠᱷᱟᱛᱟ ᱛᱮᱭᱟᱨ ᱦᱩᱭᱩᱜᱼᱟ᱾ ᱤᱱᱟᱹ ᱛᱟᱭᱚᱢ ᱫᱚᱥᱟᱨ ᱥᱮᱨᱢᱟ ᱥᱮ ᱯᱟᱨᱴ 2 ᱨᱮᱫᱚ ᱴᱳᱴᱟᱞ ᱢᱟᱨᱠ ᱦᱩᱭᱩᱜ ᱠᱟᱱᱟ 700, ᱮᱠᱥᱴᱟᱨᱱᱟᱞ ᱨᱮ 310 ᱟᱨ ᱤᱱᱴᱟᱨᱱᱟᱞ ᱨᱮᱫᱚ 390, ᱚᱱᱠᱟᱛᱮ ᱴᱳᱴᱟᱞ 700 ᱢᱟᱨᱠ᱾ ᱱᱚᱣᱟ ᱨᱮᱫᱚ ᱥᱟᱛᱟᱢ ᱞᱮᱠᱟᱛᱮ ᱵᱚᱱ ᱧᱟᱢ ᱮᱫᱟ, CC2 ᱨᱮᱵᱚᱱ ᱧᱟᱢ ᱮᱫᱟ ᱮᱰᱩᱠᱮᱥᱚᱱᱟᱞ ᱥᱴᱟᱰᱤ, CC3 ᱨᱮᱵᱚᱱ ᱧᱟᱢ ᱮᱫᱟ ᱠᱚᱱᱴᱮᱢᱯᱚᱨᱟᱨᱤ ᱥᱴᱟᱰᱤ, CC4 ᱨᱮᱵᱚᱱ ᱧᱟᱢ ᱮᱫᱟ ᱯᱮᱰᱟᱜᱚᱜᱤ ᱮᱠᱨᱚᱥ ᱠᱟᱨᱤᱠᱩᱞᱟᱢ, ᱟᱨ CC5 ᱨᱮᱵᱚᱱ ᱧᱟᱢ ᱮᱫᱟ ᱠᱚᱢᱯᱤᱭᱩᱴᱟᱨ ᱮᱯᱞᱤᱠᱮᱥᱚᱱ ᱤᱱ ᱮᱰᱩᱠᱮᱥᱚᱱ᱾ ᱤᱱᱟᱹ ᱛᱟᱭᱚᱢ ᱟᱨᱦᱚᱸ ᱵᱟᱨᱭᱟ ᱠᱷᱟᱛᱟ ᱛᱮᱭᱟᱨ ᱦᱩᱭᱩᱜ ᱛᱟᱵᱚᱱᱟ, ᱚᱱᱟ ᱫᱚ ᱯᱨᱮᱠᱴᱤᱠᱮᱞ ᱠᱷᱟᱛᱟ ᱛᱮᱭᱟᱨ ᱦᱩᱭᱩᱜ ᱛᱟᱵᱚᱱᱟ᱾ ᱦᱟᱸᱰᱮ ᱡᱟᱦᱟᱸ ᱞᱮᱠᱟᱛᱮ P1 ᱟᱨ P2 ᱡᱟᱦᱟᱸ ᱞᱮᱠᱟ ᱯᱨᱮᱠᱴᱤᱠᱮᱞ ᱠᱷᱟᱛᱟ ᱵᱚᱱ ᱛᱮᱭᱟᱨ ᱟᱠᱟᱫᱟ, ᱚᱱᱠᱟ ᱜᱮ ᱱᱚᱣᱟ ᱦᱚᱸ P3 ᱟᱨ P4᱾ P3 ᱨᱮᱫᱚ ᱦᱩᱭᱩᱜ ᱠᱟᱱᱟ School Internship Including Practice Teaching᱾ ᱱᱚᱣᱟ ᱨᱮᱫᱚ 200 ᱢᱟᱨᱠ ᱨᱮᱱᱟᱜ ᱦᱮᱱᱟᱜ ᱟᱠᱟᱫᱟ᱾ ᱱᱚᱣᱟ ᱨᱮᱫᱚ ᱠᱚᱞᱮᱡᱽ ᱠᱷᱚᱱᱟᱜ ᱮᱴᱟᱜ ᱥᱠᱩᱞ ᱛᱮ ᱢᱤᱱᱤᱢᱟᱢ 45 ᱫᱤᱱ ᱜᱤᱫᱽᱨᱟᱹ ᱯᱟᱲᱦᱟᱣ ᱠᱚ ᱵᱷᱮᱡᱟ ᱵᱚᱱᱟ ᱟᱨ ᱚᱸᱰᱮ ᱜᱮ ᱢᱮᱠᱨᱳ ᱞᱮᱥᱚᱱ ᱯᱞᱮᱱ ᱠᱷᱟᱛᱟ ᱛᱮᱭᱟᱨ ᱦᱩᱭᱩᱜ ᱛᱟᱵᱚᱱᱟ᱾ P4, ᱤᱱᱟᱹ ᱛᱟᱭᱚᱢ P4 ᱨᱮᱫᱚ ᱦᱩᱭᱩᱜ ᱠᱟᱱᱟ School Based Activity Physical Emotional Health Education᱾ ᱱᱚᱣᱟ ᱨᱮᱦᱚᱸ 100 ᱢᱟᱨᱠ ᱢᱮᱱᱟᱜ ᱟᱠᱟᱫᱟ᱾ ᱱᱚᱣᱟ ᱫᱚ ᱥᱠᱩᱞ ᱥᱮᱱ ᱠᱟᱛᱮ ᱥᱠᱩᱞ ᱵᱟᱭᱨᱮ ᱠᱷᱚᱱᱟᱜ, ᱢᱮᱱᱫᱚ ᱟᱢ ᱠᱷᱮᱞᱟ ᱫᱷᱩᱞᱟ ᱠᱟᱛᱮ ᱪᱮᱫ ᱞᱮᱠᱟ ᱠᱟᱛᱮ ᱜᱤᱫᱽᱨᱟᱹᱢ ᱥᱮᱪᱮᱫ ᱦᱚᱪᱚ ᱟᱠᱟᱫᱮᱭᱟ, ᱚᱱᱟ ᱠᱚ ᱤᱫᱤ ᱠᱟᱛᱮ ᱯᱨᱮᱠᱴᱤᱠᱮᱞ ᱠᱷᱟᱛᱟ ᱛᱮᱭᱟᱨ ᱦᱩᱭᱩᱜᱼᱟ᱾ ᱚᱱᱟ ᱨᱮᱜᱮ 100 ᱱᱟᱢᱵᱟᱨ᱾ ᱚᱱᱠᱟᱛᱮ ᱵᱟᱱᱟᱨ ᱥᱮᱨᱢᱟ ᱨᱮᱱᱟᱜ ᱢᱳᱴ ᱢᱟᱨᱠ ᱫᱚ ᱦᱩᱭᱩᱜ ᱠᱟᱱᱟ 700 ᱟᱨ 700, ᱴᱳᱴᱟᱞ 1400᱾ ᱢᱟ ᱮᱱᱠᱷᱟᱱ ᱱᱚᱣᱟ ᱵᱷᱤᱰᱤᱭᱳ ᱛᱤᱱᱟᱹᱜ ᱜᱟᱱ ᱵᱟᱰᱟᱭ ᱞᱟᱹᱜᱤᱫ ᱜᱚᱲᱚᱭ ᱮᱢᱟᱫ ᱵᱚᱱᱟ, ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱵᱷᱤᱰᱤᱭᱳ ᱵᱚᱱ ᱠᱩᱥᱤᱭᱟᱜ ᱠᱷᱟᱱ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨᱦᱚᱸ ᱟᱭᱢᱟ ᱜᱟᱱ ᱵᱷᱤᱰᱤᱭᱳ ᱧᱟᱢ ᱞᱟᱹᱜᱤᱫ ᱛᱮ ᱱᱚᱣᱟ ᱪᱮᱱᱮᱞ ᱥᱟᱵᱥᱠᱨᱟᱭᱤᱵ ᱫᱚᱦᱚ ᱠᱟᱜ ᱛᱟᱵᱚᱱ ᱯᱮ᱾ ᱢᱟ ᱮᱱᱠᱷᱟᱱ ᱡᱚᱦᱟᱨ᱾